ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱱᱤᱛᱚᱝ ᱫᱚ ᱛᱟᱵᱚᱱ ᱱᱚᱜᱼᱚᱭ ᱦᱮᱡ ᱥᱮᱴᱮᱨ ᱦᱩᱭ ᱟᱠᱟᱱᱟ ᱫᱚᱨᱭᱟ ᱥᱮᱱ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱯᱩᱨᱟᱹ ᱛᱮᱦᱮᱧ ᱫᱚ ᱰᱷᱮᱣ ᱦᱤᱡᱩᱜ ᱠᱟᱱᱟ᱾ ᱟᱨ ᱦᱚᱲ ᱠᱚ ᱠᱚᱢ ᱥᱚᱢ ᱠᱚ ᱦᱮᱡ ᱵᱟᱲᱟ ᱟᱠᱟᱱᱟ᱾ ᱱᱤᱛᱚᱝ ᱱᱚᱜᱼᱚᱭ ᱥᱮᱛᱟᱜ ᱥᱚᱢᱚᱭ ᱠᱟᱱᱟ ᱟᱨ ᱫᱟᱜ ᱠᱚᱫᱚ ᱱᱟᱦᱟᱜ ᱟᱹᱣᱨᱤ ᱧᱩᱨᱟᱭ, ᱯᱩᱨᱟᱹ ᱨᱤᱢᱤᱞ ᱟᱠᱟᱜᱼᱟᱭ᱾ ᱟᱨ ᱫᱟᱬᱟ ᱵᱟᱲᱟ ᱜᱮ ᱱᱟᱦᱟᱜ ᱛᱟᱵᱚᱱ ᱦᱮᱡ ᱦᱩᱭ ᱟᱠᱟᱱᱟ, ᱵᱟᱭᱛᱟ ᱠᱚ ᱞᱟᱹᱭᱮᱜᱼᱟ ᱥᱮ, ᱟᱫᱚ ᱚᱱᱟ ᱤᱫᱤ ᱛᱮ ᱱᱟᱦᱟᱜ ᱫᱮᱞᱟ ᱫᱟᱬᱟ ᱵᱟᱲᱟ ᱟᱹᱜᱩᱭᱟᱞᱟᱝ᱾ ᱟᱨ ᱥᱟᱨ ᱦᱚᱸᱭ ᱦᱮᱡ ᱟᱠᱟᱱ ᱜᱮᱭᱟ, ᱵᱟᱱᱟ ᱦᱚᱲ ᱞᱤᱧ ᱦᱮᱡ ᱟᱠᱟᱱᱟ᱾ ᱟᱡ ᱫᱚ ᱱᱚᱛᱮ ᱨᱮ ᱛᱤᱸᱜᱩ ᱟᱠᱟᱱᱟᱭ᱾ ᱛᱚ ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱮ ᱮᱛᱚᱦᱚᱵ ᱠᱟᱱᱟ᱾ ᱛᱚ ᱡᱚᱲᱟᱣ ᱠᱟᱛᱮ ᱛᱟᱵᱚᱱ ᱛᱟᱦᱮᱸ ᱠᱚᱜ ᱯᱮ᱾ ᱟᱨ ᱛᱤᱨᱮ ᱱᱟᱦᱟᱜ ᱚᱱᱛᱮ ᱫᱟᱜ ᱠᱚᱭ ᱧᱩᱨᱮᱜᱼᱟᱭ, ᱟᱹᱣᱨᱤ ᱧᱩᱨᱟᱭ ᱱᱤᱛᱚᱝ, ᱛᱚ ᱨᱤᱢᱤᱞ ᱟᱠᱟᱫᱼᱟᱭ ᱥᱚᱠᱛᱚ᱾ ᱥᱟᱨ ᱥᱟᱞᱟᱜ ᱜᱮ ᱱᱟᱦᱟᱜ ᱞᱤᱧ ᱦᱮᱡ ᱟᱠᱟᱱᱟ, ᱵᱟᱭᱛᱟ ᱧᱮᱞᱮ ᱟᱹᱜᱩ ᱟᱠᱟᱫᱤᱧᱟ᱾ ᱟᱨ ᱚᱠᱟᱨᱮ ᱠᱩᱲᱤ, ᱚᱠᱟᱨᱮ ᱪᱮᱠᱟ ᱵᱟᱭᱛᱟᱭᱮᱜᱼᱟᱭ ᱥᱮ ᱪᱮᱫ? ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱛᱮᱦᱮᱧ ᱫᱚᱞᱤᱧ ᱦᱮᱡ ᱟᱠᱟᱱᱟ ᱱᱚᱣᱟ ᱫᱚᱨᱭᱟ ᱥᱮᱫ᱾ ᱥᱮᱛᱟᱜ ᱥᱮᱛᱟᱜ ᱨᱮ᱾ ᱦᱳᱭ, ᱟᱵᱚᱣᱟᱜ ᱰᱮᱨᱟ ᱠᱷᱚᱱ ᱫᱚ ᱱᱚᱣᱟ ᱫᱚᱨᱭᱟ ᱫᱚ ᱯᱟᱠᱷᱟᱯᱟᱠᱷᱤ 10 ᱠᱤᱞᱳᱢᱤᱴᱟᱨ ᱥᱟᱺᱜᱤᱧ ᱦᱩᱭᱩᱜᱼᱟ᱾ ᱟᱫᱚ ᱵᱟᱡᱽᱛᱟ ᱦᱤᱡᱩᱜ ᱠᱟᱱᱟ ᱛᱚ, ᱟᱫᱚᱞᱤᱧ ᱢᱮᱱᱮᱫᱼᱟ ᱫᱮᱞᱟ ᱥᱮᱞᱟᱝ ᱫᱟᱬᱟ ᱟᱹᱜᱩᱭᱟ, ᱚᱠᱟ ᱞᱮᱠᱟ ᱵᱟᱡᱽᱛᱟ ᱛᱤᱱᱟᱹᱜ ᱥᱟᱺᱜᱤᱧ ᱨᱮ ᱢᱮᱱᱟᱜᱼᱟ᱾ ᱟᱫᱚ ᱱᱚᱜᱼᱚᱭ ᱟᱹᱰᱤ ᱡᱳᱨ ᱰᱷᱮᱣ ᱦᱤᱡᱩᱜ ᱠᱟᱱᱟ, ᱡᱟᱣ ᱫᱚ ᱱᱚᱝᱠᱟ ᱫᱚ ᱵᱟᱭ ᱦᱤᱡᱩᱜ ᱛᱟᱦᱮᱱ᱾ ᱵᱚᱨᱚ ᱜᱮ ᱵᱩᱡᱷᱟᱹᱜ ᱠᱟᱱᱟ᱾ ᱟᱨ ᱫᱟᱜ ᱦᱚᱸ ᱠᱟᱹᱡ ᱰᱷᱮᱨ ᱜᱮ ᱱᱚᱛᱮ ᱨᱟᱠᱟᱵ ᱠᱟᱱᱟ᱾ ᱟᱨ ᱱᱚᱰᱮ ᱞᱤᱧ ᱦᱮᱡ ᱟᱠᱟᱱᱟ, ᱵᱟᱡᱽᱛᱟ ᱦᱩᱭᱩᱜᱼᱟ ᱠᱚ ᱢᱮᱱᱮᱫᱼᱟ ᱛᱚ, ᱠᱷᱟᱱ ᱟᱹᱰᱤ ᱵᱚᱛᱚᱨ ᱜᱮ ᱴᱤᱵᱷᱤ ᱠᱚᱨᱮ ᱦᱚᱸᱭ ᱞᱟᱹᱭᱮᱜᱼᱟ᱾ ᱟᱨ ᱵᱟᱡᱽᱛᱟ, ᱱᱚᱣᱟ ᱫᱚ ᱱᱟᱦᱟᱜ ᱠᱚ ᱧᱩᱛᱩᱢ ᱟᱠᱟᱫᱼᱟ ᱫᱟᱱᱟ᱾ ᱫᱟᱱᱟ, ᱵᱟᱡᱽᱛᱟ ᱨᱮᱱᱟᱜ ᱧᱩᱛᱩᱢ ᱦᱩᱭᱩᱜ ᱠᱟᱱᱟ ᱫᱟᱱᱟ᱾ ᱟᱨ ᱱᱚᱣᱟ ᱵᱟᱡᱽᱛᱟ ᱫᱚᱭ ᱧᱩᱛᱩᱢ ᱟᱠᱟᱫᱼᱟ ᱠᱟᱛᱟᱨ, ᱠᱟᱛᱟᱨ ᱫᱤᱥᱚᱢ ᱦᱚᱲ ᱠᱚ ᱧᱩᱛᱩᱢ ᱟᱠᱟᱫᱼᱟ᱾ ᱟᱨ ᱱᱚᱣᱟ ᱵᱟᱡᱽᱛᱟ ᱡᱟᱦᱟᱸ ᱵᱚᱪᱷᱨᱤ ᱜᱮ ᱦᱤᱡᱩᱜ ᱠᱟᱱᱟ, ᱱᱚᱣᱟ ᱫᱚᱠᱚ ᱧᱩᱛᱩᱢᱮᱜᱼᱟ ᱫᱤᱥᱚᱢ, ᱠᱟᱛᱟᱨᱮ ᱧᱩᱛᱩᱢ ᱠᱮᱜᱼᱟ᱾ ᱚᱱᱟ ᱢᱟᱲᱟᱝ ᱡᱟᱦᱟᱸ ᱪᱟᱞᱟᱣᱮᱱ ᱥᱮᱨᱢᱟ ᱦᱮᱡ ᱞᱮᱱ ᱛᱟᱦᱮᱸᱫ ᱛᱤᱛᱞᱤ, ᱚᱱᱟ ᱫᱚ ᱧᱩᱛᱩᱢ ᱞᱮᱫ ᱛᱟᱦᱮᱸᱫ ᱯᱟᱠᱤᱥᱛᱷᱟᱱ᱾ ᱚᱱᱟ ᱢᱟᱲᱟᱝ ᱡᱟᱦᱟᱸ ᱦᱮᱡ ᱞᱮᱱ ᱛᱟᱦᱮᱸᱫ ᱯᱷᱚᱱᱤ, ᱚᱱᱟ ᱫᱚ ᱧᱩᱛᱩᱢ ᱞᱮᱫ ᱛᱟᱦᱮᱸᱫ ᱵᱟᱝᱞᱟᱫᱮᱥ᱾ ᱱᱚᱝᱠᱟ ᱠᱚ ᱧᱩᱛᱩᱢ ᱤᱫᱤᱭᱮᱜᱼᱟ᱾ ᱟᱨ ᱫᱤᱱ ᱜᱮ ᱵᱚᱫᱚᱞ ᱵᱚᱫᱚᱞ, ᱢᱟᱱᱮ ᱥᱮᱨᱢᱟ᱾ ᱱᱚᱣᱟ ᱫᱚ ᱡᱟᱦᱟᱸ ᱜᱮ ᱵᱟᱡᱽᱛᱟ ᱦᱤᱡᱩᱜᱼᱟ ᱥᱮᱨᱢᱟ ᱯᱤᱪᱷᱤ, ᱱᱚᱣᱟ ᱫᱚ ᱟᱯᱷᱮᱠᱴᱮᱰ ᱮᱨᱤᱭᱟ ᱠᱟᱱᱟ ᱱᱚᱣᱟ ᱯᱟᱨᱟᱫᱤᱯ᱾ ᱚᱱᱟ ᱦᱤᱥᱟᱹᱵ ᱛᱮ ᱱᱟᱦᱟᱜ ᱟᱹᱰᱤ ᱵᱚᱛᱚᱨ ᱜᱮᱠᱚ ᱞᱟᱹᱭᱮᱜᱼᱟ᱾ ᱜᱮᱠᱚ ᱞᱟᱹᱭᱮᱜᱼᱟ ᱱᱟᱦᱟᱜ, ᱟᱨ ᱵᱩᱡᱷᱟᱹᱣ ᱦᱚᱸ ᱵᱚᱛᱚᱨ ᱜᱮ ᱵᱩᱡᱷᱟᱹᱜ ᱠᱟᱱᱟ᱾ ᱵᱚᱛᱚᱨ ᱜᱮ ᱵᱩᱡᱷᱟᱹᱜ ᱠᱟᱱᱟ᱾ ᱟᱨ ᱢᱟᱲᱟᱝ ᱡᱟᱦᱟᱸ ᱦᱩᱭ ᱞᱮᱱ ᱛᱟᱦᱮᱸᱫ 1999 ᱨᱮ ᱥᱩᱯᱟᱨ ᱥᱟᱭᱠᱞᱚᱱ, ᱫᱮ, ᱞᱚᱦᱚᱫᱚᱜᱼᱟ᱾ ᱚᱱᱟ ᱟᱹᱰᱤ ᱵᱚᱛᱚᱨ ᱜᱮ ᱦᱩᱭ ᱞᱮᱱ ᱛᱟᱦᱮᱸᱫ᱾ ᱯᱩᱨᱟᱹ ᱱᱚᱣᱟ ᱫᱚᱨᱭᱟ ᱯᱩᱨᱟᱹ ᱥᱮ ᱨᱟᱠᱟᱵ ᱮᱱᱟ᱾ ᱡᱟᱦᱟᱸ ᱜᱮ ᱚᱲᱟᱜ ᱠᱚ ᱛᱟᱦᱮᱸ ᱠᱟᱱᱟ, ᱯᱷᱟᱥᱴ ᱯᱷᱞᱳᱨ ᱢᱟ, ᱜᱨᱟᱣᱩᱱᱰ ᱯᱷᱞᱳᱨ ᱢᱟ ᱯᱩᱨᱟᱹᱭ ᱩᱱᱩᱢ ᱠᱮᱜᱼᱟ, ᱯᱷᱟᱥᱴ ᱯᱷᱞᱳᱨ ᱦᱚᱸ ᱫᱟᱜ ᱮ ᱥᱮᱴᱮᱨ ᱠᱮᱜᱼᱟ, ᱚᱱᱠᱟᱭ ᱩᱱᱩᱢ ᱞᱮᱫ ᱛᱟᱦᱮᱸᱫ᱾ ᱵᱚᱛᱚᱨ ᱜᱮ, ᱦᱮᱸ᱾ ᱯᱩᱨᱟᱹ ᱱᱚᱣᱟ ᱮᱨᱤᱭᱟ ᱨᱮᱱ ᱦᱚᱲ ᱫᱚ ᱵᱟᱪᱛᱟ ᱠᱷᱟᱱ ᱫᱚ ᱯᱩᱨᱟᱹ ᱠᱚ ᱵᱚᱨᱚ ᱪᱟᱵᱟ ᱟᱠᱟᱱᱟ᱾ ᱟᱫᱚ ᱵᱚᱛᱚᱨ ᱜᱮ ᱵᱩᱡᱷᱟᱹᱜᱼᱟ᱾ ᱚᱱᱟ ᱢᱚᱦᱟ ᱵᱟᱪᱛᱟ ᱡᱟᱦᱟᱸ ᱦᱩᱭ ᱞᱮᱱᱟ, ᱩᱱ ᱡᱚᱦᱚᱜ ᱟᱹᱰᱤ ᱵᱚᱛᱚᱨ ᱜᱮ ᱦᱩᱭ ᱞᱮᱱ ᱛᱟᱦᱮᱱᱚᱜ᱾ ᱡᱟᱦᱟᱸ ᱜᱮ ᱚᱲᱟᱜ ᱵᱷᱤᱛᱨᱤ ᱠᱚᱨᱮ ᱠᱚ ᱛᱟᱦᱮᱸ ᱠᱟᱱᱟ, ᱡᱚᱛᱚ ᱠᱚ ᱩᱱᱩᱢ ᱜᱚᱡ ᱮᱱᱟ ᱠᱚ᱾ ᱟᱫᱷᱟᱱ ᱫᱚ ᱡᱚᱛᱚ ᱟᱹᱛᱩ ᱠᱮᱫ ᱠᱚᱣᱟ, ᱚᱱᱠᱟ ᱠᱟᱛᱮ ᱠᱚ ᱟᱨ ᱚᱠᱟ ᱥᱮᱱᱮᱢ ᱪᱟᱞᱟᱜᱼᱟ ᱱᱚᱰᱮ ᱠᱷᱚᱱᱟᱜ ᱫᱚ? ᱜᱚᱴᱟ ᱜᱮ ᱫᱟᱜ ᱫᱚ᱾ ᱢᱟᱱᱮ ᱥᱚᱨᱠᱟᱨ ᱚᱱᱟ ᱨᱮᱱᱟᱜ ᱯᱚᱫᱚᱠᱷᱮᱯ ᱮ ᱤᱫᱤ ᱞᱮᱫ ᱜᱮᱭᱟ᱾ ᱱᱚᱝᱠᱟᱱ ᱦᱚᱲ ᱦᱚᱸ ᱢᱤᱢᱤᱫᱴᱮᱱ ᱢᱮᱱᱟᱜ ᱵᱚᱱᱟ ᱪᱮ, ᱠᱟᱛᱷᱟ ᱵᱟᱵᱚᱱ ᱠᱷᱟᱹᱛᱤᱨᱟ᱾ ᱱᱚᱝᱠᱟ ᱟᱵᱚᱱ ᱱᱤᱡᱮᱨᱟᱜ ᱚᱲᱟᱜ ᱠᱷᱚᱱ ᱫᱚ ᱚᱠᱟ ᱥᱮᱫ ᱮᱢ ᱪᱟᱞᱟᱜᱼᱟ? ᱪᱟᱞᱟᱜ ᱟᱢ, ᱦᱳᱭ᱾ ᱟᱨ ᱥᱚᱨᱠᱟᱨ ᱜᱟᱹᱰᱤ ᱤᱭᱟᱹ ᱠᱟᱛᱮ ᱮᱞᱟᱣᱩᱱᱥ ᱞᱮᱫ ᱜᱮᱭᱟᱭ ᱡᱮ ᱱᱚᱣᱟ ᱡᱟᱭᱜᱟ ᱠᱷᱚᱱ ᱫᱚ ᱮᱴᱟᱜ ᱥᱮᱫ ᱪᱟᱞᱟᱜ ᱯᱮ, ᱱᱤᱡᱮᱨᱟᱜ ᱡᱚᱨᱩᱨᱤ ᱡᱤᱱᱤᱥ ᱯᱚᱛᱨᱚ ᱥᱟᱵ ᱠᱟᱛᱮᱫ ᱮᱴᱟᱜ ᱥᱮᱫ ᱩᱪᱟᱹᱲᱚᱜ ᱯᱮ ᱢᱮᱱᱛᱮ ᱜᱟᱹᱰᱤ ᱵᱮᱵᱚᱥᱛᱷᱟ ᱞᱮᱫᱼᱟᱭ, ᱚᱱᱟᱛᱮ ᱩᱪᱟᱹᱲᱮᱫ ᱠᱚ ᱛᱟᱦᱮᱱᱟ᱾ ᱟᱫᱷᱟᱱ ᱫᱚ ᱛᱤᱱᱟᱹᱜ ᱜᱟᱱ ᱪᱚᱝ ᱵᱟᱠᱚ ᱠᱷᱟᱹᱛᱤᱨ ᱟᱫᱟ, ᱡᱟᱦᱟᱸ ᱯᱚᱨᱮ ᱫᱚᱨᱭᱟ ᱫᱟᱜ ᱯᱩᱨᱟᱹ ᱥᱮ ᱨᱟᱠᱟᱵ ᱮᱱᱟ᱾ ᱡᱟᱦᱟᱸ ᱜᱮ ᱚᱲᱟᱜ ᱠᱚ ᱛᱟᱦᱮᱸ ᱠᱟᱱᱟ, ᱯᱟᱠᱟ ᱚᱲᱟᱜ, ᱟᱨ ᱱᱚᱣᱟ ᱡᱷᱩᱯᱲᱤ ᱚᱲᱟᱜ ᱠᱚᱢᱟᱭ ᱩᱱᱩᱢ ᱠᱮᱫ ᱜᱮᱭᱟ, ᱯᱟᱠᱟ ᱚᱲᱟᱜ ᱨᱮᱦᱚᱸ ᱡᱟᱦᱟᱸ ᱜᱮ ᱞᱟᱛᱟᱨ ᱯᱷᱞᱳᱨ ᱨᱮᱱ ᱫᱚ ᱡᱚᱛᱚᱭ ᱜᱚᱡ ᱠᱮᱫ ᱠᱚᱣᱟ, ᱚᱱᱠᱟ ᱛᱟᱦᱮᱸ ᱠᱟᱱᱟ᱾ ᱥᱮ ᱨᱟᱠᱟᱵ ᱮᱱᱟ ᱥᱮ ᱫᱟᱜ, ᱚᱲᱟᱜ ᱢᱟᱢ ᱥᱤᱧ ᱠᱟᱜᱼᱟ, ᱡᱟᱦᱟᱸᱢ ᱡᱷᱤᱡ ᱠᱷᱟᱱ ᱫᱚ ᱡᱷᱤᱡ ᱜᱚᱫ ᱠᱟᱜ ᱟᱢ, ᱚᱰᱚᱠ ᱦᱚᱸ ᱵᱟᱢ ᱚᱰᱚᱠ ᱫᱟᱲᱮᱭᱟᱜᱼᱟ, ᱴᱷᱮᱞᱟᱣ ᱠᱷᱟᱹᱲ ᱢᱮᱜᱮᱭᱟ ᱫᱟᱜ ᱛᱮ᱾ ᱚᱱᱟ ᱱᱚᱣᱟ ᱰᱷᱮᱣ ᱪᱮᱫ ᱞᱮᱠᱟ ᱦᱤᱡᱩᱜ ᱠᱟᱱᱟ, ᱚᱱᱠᱟ ᱱᱚᱣᱟ ᱰᱷᱮᱣ ᱡᱟᱦᱟᱸ ᱞᱮᱠᱟ ᱴᱷᱮᱞᱟᱣᱟᱭ, ᱚᱱᱠᱟ ᱴᱷᱮᱞᱟᱣ ᱤᱭᱟᱹ᱾ ᱛᱚ ᱚᱱᱠᱟ ᱦᱩᱭ ᱞᱮᱱᱟ ᱱᱚᱣᱟ ᱫᱟᱱᱟ᱾ ᱪᱮᱫ ᱞᱮᱠᱟ ᱦᱤᱡᱩᱜ ᱠᱟᱱᱟ ᱱᱟᱦᱟᱜ ᱛᱟᱵᱚᱱ ᱵᱟᱪᱛᱟ᱾ ᱛᱮᱦᱮᱧ ᱢᱟ ᱱᱟᱦᱟᱜ ᱱᱚᱜᱼᱚᱭ ᱦᱚᱞᱟ ᱠᱚᱫᱚᱭ ᱥᱤᱛᱩᱝ ᱞᱮᱜᱼᱟ, ᱛᱮᱦᱮᱧ ᱫᱚ ᱱᱟᱦᱟᱜ ᱨᱤᱢᱤᱞ ᱟᱠᱟᱫ᱾ ᱮᱦᱚᱵ ᱟᱠᱟᱫᱼᱟᱭ᱾ ᱨᱤᱢᱤᱞ ᱮ ᱮᱦᱚᱵ ᱠᱮᱜᱼᱟ᱾ ᱚᱱᱠᱟ ᱢᱟᱱᱮ ᱵᱚᱛᱚᱨ ᱞᱮᱠᱟ ᱫᱚ ᱱᱟᱦᱟᱜ ᱟᱹᱣᱨᱤ ᱵᱩᱡᱷᱟᱹᱜᱼᱟ ᱱᱟᱦᱟᱜ᱾ ᱴᱤᱵᱷᱤ ᱠᱚᱨᱮ ᱢᱟᱭ ᱞᱟᱹᱭᱮᱜᱼᱟ ᱱᱟᱦᱟᱜ ᱥᱩᱨ ᱨᱮ ᱦᱮᱡ ᱤᱫᱤᱜ ᱠᱟᱱᱟ᱾ ᱥᱮᱴᱮᱨ ᱞᱮᱱᱠᱷᱟᱱ ᱦᱟᱸᱜ ᱵᱚᱛᱚᱨ ᱵᱩᱡᱷᱟᱹᱜᱼᱟ᱾ ᱜᱟᱯᱟ ᱟᱹᱭᱩᱵ ᱵᱟᱝᱠᱷᱟᱱ ᱫᱚ ᱢᱮᱭᱟᱝ ᱥᱮᱛᱟᱜ, ᱢᱟᱱᱮ ᱜᱟᱯᱟ ᱫᱚ ᱦᱩᱭᱩᱜ ᱠᱟᱱᱟ 24 ᱛᱟᱹᱨᱤᱠᱷ᱾ ᱜᱟᱯᱟ 24 ᱛᱟᱹᱨᱤᱠᱷ ᱟᱹᱭᱩᱵ ᱞᱮᱱᱰᱯᱷᱚᱞᱟᱭ, ᱵᱟᱝᱠᱷᱟᱱ ᱫᱚ ᱢᱮᱭᱟᱝ 25 ᱛᱟᱹᱨᱤᱠᱷ ᱥᱮᱛᱟᱜ ᱥᱤᱢᱨᱟᱜ ᱛᱮ ᱱᱚᱣᱟ ᱫᱚᱨᱭᱟ ᱰᱷᱤᱯ ᱮ ᱥᱮᱴᱮᱨᱟᱭ ᱢᱮᱱᱛᱮ ᱱᱤᱭᱩᱡᱽ ᱨᱮ ᱞᱟᱹᱭᱮᱜᱼᱟᱭ᱾ ᱟᱨ ᱚᱱᱟ ᱣᱤᱱᱰᱤ ᱮᱯ ᱨᱮ ᱧᱮᱞ ᱞᱮᱠᱷᱟᱱ ᱫᱚ ᱯᱩᱨᱟᱹ ᱰᱤᱴᱮᱞᱥ ᱟᱯᱰᱮᱴ ᱵᱟᱰᱟᱭᱚᱜᱼᱟ᱾ ᱟᱹᱰᱤ ᱵᱚᱛᱚᱨ ᱜᱮ᱾ ᱟᱵᱚ ᱱᱟᱦᱟᱜ ᱱᱚᱣᱟ ᱫᱚ ᱳᱰᱤᱥᱟ ᱨᱮᱫᱚ ᱵᱷᱚᱸᱡᱽ ᱫᱤᱥᱚᱢ, ᱵᱟᱞᱮᱥᱚᱨ, ᱵᱷᱚᱫᱨᱚᱠ ᱟᱨ ᱱᱚᱣᱟ ᱠᱮᱱᱫᱨᱟᱯᱚᱲᱟ, ᱡᱚᱜᱚᱛᱥᱤᱝᱯᱩᱨ, ᱯᱩᱨᱤ, ᱱᱚᱜᱼᱱᱟ ᱡᱮᱞᱟ ᱠᱚ ᱱᱟᱦᱟᱜ ᱨᱮᱰ ᱟᱞᱟᱨᱴ ᱟᱠᱟᱫᱼᱟᱭ ᱥᱚᱨᱠᱟᱨ᱾ ᱟᱨ ᱵᱟᱝᱞᱟᱫᱮᱥ ᱢᱮᱱᱟᱜᱼᱟ᱾ ᱵᱮᱝᱜᱚᱞ ᱨᱮᱦᱚᱸ ᱠᱤᱪᱷᱤ ᱜᱟᱱ ᱡᱟᱭᱜᱟ, ᱡᱟᱦᱟᱸ ᱫᱚ ᱱᱟᱦᱟᱜ ᱦᱚᱞᱫᱤᱭᱟ ᱮᱨᱤᱭᱟ ᱠᱚ, ᱫᱤᱜᱷᱟ ᱮᱨᱤᱭᱟ ᱠᱚ, ᱚᱱᱟ ᱠᱚᱦᱚᱸ ᱤᱯᱷᱮᱠᱴ ᱮ ᱯᱚᱠᱟᱣᱟ, ᱚᱱᱠᱟ ᱵᱟᱰᱟᱭᱚᱜ ᱠᱟᱱᱟ᱾ ᱟᱫᱚ ᱱᱚᱜᱼᱚ ᱱᱚᱝᱠᱟ ᱛᱟᱵᱚᱱ ᱟᱹᱰᱤ ᱚᱥᱟᱱᱛᱚ ᱥᱚᱢᱩᱫᱨᱚ ᱧᱮᱞᱚᱜ ᱠᱟᱱᱟ᱾ ᱡᱟᱦᱟᱱᱟᱜ ᱢᱚᱛᱥᱚᱡᱤᱵᱤ ᱢᱮᱱᱟᱜ ᱠᱚᱣᱟ, ᱩᱱᱠᱩ ᱫᱚ ᱡᱚᱛᱚ ᱠᱚ ᱚᱰᱚᱠ ᱦᱚᱪᱚ ᱟᱠᱟᱫ ᱠᱚᱣᱟ, ᱵᱟᱹᱱᱩᱜ ᱠᱚᱣᱟ᱾ ᱚᱱᱟ ᱠᱷᱟᱹᱛᱤᱨ ᱵᱟᱠᱚ ᱠᱳᱥᱴ ᱜᱟᱨᱰ ᱵᱟᱞᱟ ᱦᱚᱞᱟ ᱨᱮ ᱰᱤᱠᱞᱟᱨ ᱠᱮᱜᱼᱟᱭ ᱡᱮ ᱡᱟᱦᱟᱸ ᱜᱮ ᱢᱮᱱᱟᱜ ᱯᱮᱭᱟ ᱫᱚᱨᱭᱟ ᱵᱷᱤᱛᱨᱤ ᱨᱮ, ᱡᱚᱛᱚ ᱚᱲᱟᱜ ᱛᱮ ᱨᱩᱣᱟᱹᱲ ᱯᱮ ᱢᱮᱱᱛᱮ᱾ ᱠᱳᱥᱴ ᱜᱟᱨᱰ ᱢᱮᱱᱟᱜ ᱠᱚᱣᱟ ᱦᱟᱱᱟ ᱯᱳᱨᱴ ᱨᱮ, ᱩᱱᱠᱩ ᱵᱷᱤᱛᱨᱤ ᱨᱮ ᱪᱟᱞᱟᱣ ᱠᱟᱛᱮᱫ ᱠᱚ ᱡᱚᱛᱚ ᱠᱚ ᱞᱟᱹᱭᱟᱫ ᱠᱚᱣᱟ ᱡᱮ ᱟᱯᱮ ᱪᱟᱞᱟᱜ ᱯᱮ, ᱥᱩᱨᱚᱠᱠᱷᱤᱛ ᱥᱛᱷᱟᱱ ᱛᱮ ᱨᱩᱣᱟᱹᱲ ᱯᱮ᱾ ᱚᱱᱮ ᱚᱱᱠᱟ ᱛᱟᱵᱚᱱ᱾ ᱛᱮᱦᱮᱧ ᱫᱚ ᱱᱟᱜ ᱧᱮᱧᱮᱞ ᱞᱮᱠᱟ ᱜᱮ ᱱᱚᱜᱼᱚ ᱱᱚᱝᱠᱟ ᱠᱚ ᱦᱮᱡ ᱵᱟᱲᱟ ᱟᱠᱟᱱᱟ᱾ ᱱᱚᱝᱠᱟ ᱱᱟᱦᱟᱜ ᱦᱚᱲ ᱠᱚᱠᱚ ᱦᱮᱡ ᱟᱠᱟᱱᱟ᱾ ᱛᱮᱦᱮᱧ ᱫᱚ ᱠᱚᱢ ᱫᱷᱟᱨᱟ ᱠᱚ ᱦᱮᱡ ᱟᱠᱟᱱᱟ ᱚᱱᱟ ᱥᱩᱨ ᱠᱚᱨᱮᱱ᱾ ᱱᱚᱣᱟ ᱤᱫᱤ ᱛᱮᱜᱮ ᱵᱟᱠᱚ ᱦᱮᱡ ᱠᱟᱱᱟ᱾ ᱱᱚᱜᱼᱚ ᱱᱚᱝᱠᱟ᱾ ᱟᱫᱚᱧ ᱢᱮᱱᱮᱫᱼᱟ, ᱥᱚᱠᱛᱚ ᱦᱩᱭᱩᱜ ᱠᱷᱟᱱ ᱟᱞᱮ ᱠᱟᱹᱡ ᱪᱷᱩᱴᱤ ᱞᱮ ᱧᱟᱢ ᱧᱚᱜᱟ ᱦᱩᱱᱟᱹᱝ, ᱥᱚᱠᱛᱚ ᱫᱷᱟᱨᱟ ᱦᱩᱭᱩᱜ ᱢᱟ, 1999 ᱵᱟᱡᱽᱛᱟ ᱞᱮᱠᱟ᱾ ᱤᱱᱟᱹ ᱫᱚ ᱥᱚᱨᱦᱟᱭ ᱪᱷᱩᱴᱤ ᱠᱚ ᱰᱷᱮᱨ ᱫᱷᱟᱨᱟ ᱧᱟᱢᱚᱜᱼᱟ᱾ ᱱᱤᱛᱚᱜ ᱠᱷᱚᱱ ᱥᱠᱩᱞ ᱠᱚᱞᱮᱡᱽ ᱠᱚᱢᱟ ᱪᱷᱩᱴᱤ ᱠᱮᱫ ᱠᱚᱣᱟ, ᱦᱮᱸ ᱪᱮ? ᱚᱱᱟ ᱠᱚ ᱟᱥᱟ ᱵᱟᱲᱟ ᱦᱩᱭᱩᱜ ᱠᱟᱱᱟ, ᱟᱫᱚ ᱵᱟᱭ ᱜᱟᱱᱚᱜ ᱠᱟᱱᱟ᱾ ᱪᱟᱞᱟᱣᱮᱱ ᱫᱷᱟᱣ ᱢᱟ ᱵᱚᱛᱚᱨ ᱜᱮᱠᱚ ᱞᱟᱹᱭ ᱠᱮᱜᱼᱟ, ᱦᱮᱡ ᱦᱚᱸ ᱵᱟᱭ ᱦᱮᱡ ᱞᱮᱱᱟ᱾ ᱱᱤᱭᱟᱹ ᱫᱷᱟᱣ ᱱᱟᱦᱟᱜ ᱛᱤᱱᱟᱹᱜ ᱥᱚᱠᱛᱚ ᱦᱤᱡᱩᱜ ᱠᱟᱱᱟ᱾ ᱟᱨ ᱱᱚᱣᱟ ᱵᱟᱡᱽᱛᱟ ᱤᱫᱤ ᱛᱮ ᱫᱮᱞᱟ ᱚᱱᱛᱮ ᱞᱟᱝ ᱪᱟᱞᱟᱜᱼᱟ᱾ ᱵᱟᱡᱽᱛᱟ ᱤᱫᱤ ᱛᱮ ᱡᱟᱦᱟᱸ ᱟᱹᱞᱩ ᱨᱮᱴ ᱠᱚ 20 ᱴᱟᱠᱟ ᱛᱮ ᱧᱟᱢᱚᱜ ᱠᱟᱱ ᱛᱟᱦᱮᱸᱱ, ᱦᱚᱞᱟ ᱠᱷᱚᱱ ᱫᱚ 50 ᱴᱟᱠᱟ ᱠᱮᱜᱼᱟ ᱠᱚ ᱥᱤᱫᱷᱟᱹ᱾ ᱟᱹᱞᱩ ᱠᱚ, ᱛᱟᱨᱯᱚᱨᱮ ᱛᱟᱵᱮᱱ ᱠᱚ, ᱡᱟᱦᱟᱱᱟᱜ ᱡᱚᱢ ᱞᱮᱠᱟᱱ ᱡᱤᱱᱤᱥ, ᱡᱚᱨᱩᱨᱤ ᱡᱤᱱᱤᱥ᱾ ᱵᱟᱡᱽᱛᱟ ᱡᱟᱦᱟᱸ ᱞᱮᱠᱟ ᱠᱚ ᱮᱞᱟᱣᱩᱱᱥ ᱠᱮᱜᱼᱟ, ᱚᱱᱠᱟ ᱫᱚᱨ ᱫᱟᱢ ᱵᱟᱲᱦᱟᱣ ᱮᱱᱟ᱾ ᱡᱚᱛᱚᱣᱟᱜ᱾ ᱟᱹᱰᱤ ᱢᱩᱥᱠᱤᱞ᱾ ᱛᱚ ᱱᱚᱜᱼᱚᱭ ᱱᱚᱝᱠᱟ ᱛᱟᱵᱚᱱ, ᱦᱟᱱᱛᱮ ᱫᱮᱠᱷᱟᱣ ᱧᱚᱜ ᱟᱯᱮ ᱚᱠᱟ ᱞᱮᱠᱟ ᱧᱮᱞᱚᱜ ᱠᱟᱱᱟ᱾ ᱦᱟᱱᱛᱮ ᱫᱚ ᱦᱟᱱᱟ ᱞᱟᱭᱤᱴ ᱦᱟᱣᱩᱥ᱾ ᱱᱚᱛᱮ ᱨᱮ ᱧᱮᱞ ᱫᱟᱲᱮᱭᱟᱜ ᱠᱟᱱ ᱜᱮᱭᱟ ᱵᱚᱱ᱾ ᱚᱱᱟ ᱫᱚ ᱞᱟᱭᱤᱴ ᱦᱟᱣᱩᱥ ᱠᱟᱱᱟ, ᱟᱹᱰᱤ ᱦᱩᱰᱤᱧ ᱜᱮ ᱧᱮᱞᱚᱜ ᱠᱟᱱᱟ᱾ ᱱᱚᱰᱮ ᱠᱷᱚᱱᱟᱜ ᱫᱚ᱾ ᱵᱚᱛᱤ ᱜᱷᱚᱨ ᱱᱟᱦᱟᱜ᱾ ᱦᱮᱸ᱾ ᱟᱨ ᱛᱮᱦᱮᱧ ᱫᱚ ᱵᱟᱡᱽᱛᱟ ᱤᱫᱤ ᱛᱮ ᱟᱹᱰᱤ ᱜᱟᱱ, ᱟᱹᱰᱤ ᱠᱚᱢ ᱦᱚᱲ ᱠᱚ ᱦᱮᱡ ᱟᱠᱟᱱᱟ᱾ ᱩᱱᱠᱤᱱ ᱱᱤᱭᱩᱡᱽ ᱵᱟᱞᱟ ᱵᱟᱨᱭᱟ ᱠᱤᱱ ᱦᱮᱡ ᱟᱠᱟᱱᱟ ᱩᱱᱠᱤᱱ᱾ ᱩᱱᱠᱤᱱ ᱠᱮᱢᱮᱨᱟ ᱥᱟᱵ ᱠᱟᱛᱮᱱ ᱠᱤᱱ ᱦᱮᱡ ᱮᱱᱟ᱾ ᱪᱤᱞᱤ ᱱᱤᱭᱩᱡᱽ ᱵᱟᱞᱟ ᱠᱟᱱ ᱪᱚᱠᱤᱱ, ᱠᱮᱢᱮᱨᱟ ᱥᱟᱵ ᱠᱟᱛᱮᱱ ᱠᱤᱱ ᱥᱮᱴᱮᱨ ᱟᱠᱟᱱᱟ᱾ ᱠᱤᱱ ᱛᱤᱸᱜᱩ ᱟᱠᱟᱱᱟ᱾ ᱚᱱᱛᱮ ᱫᱚ ᱵᱟᱞᱟᱝ ᱪᱟᱞᱟᱜᱼᱟ, ᱩᱱᱠᱤᱱ ᱱᱤᱭᱩᱡᱽ ᱵᱟᱞᱟ ᱥᱮᱫ ᱫᱚ ᱠᱩᱞᱤ ᱮᱢᱟᱱ ᱞᱟᱝᱟ ᱠᱤᱱ᱾ ᱚᱱᱠᱟ ᱜᱮᱞᱤᱧ ᱦᱮᱡ ᱟᱠᱟᱱᱟ ᱫᱚᱨᱭᱟ ᱟᱲᱮ, ᱱᱚᱰᱮ ᱦᱚᱨᱚ ᱥᱮᱬᱟ ᱥᱮᱬᱟ ᱠᱚ ᱜᱚᱡ ᱟᱠᱟᱱ ᱛᱟᱦᱮᱸᱫ᱾ ᱤᱱᱟᱹ ᱚᱵᱚᱛᱟᱨ ᱫᱚ ᱵᱟᱥᱮ? ᱤᱱᱟᱹ ᱚᱵᱚᱛᱟᱨ ᱨᱮ ᱟᱹᱞᱤᱧ ᱠᱚ ᱧᱟᱢ ᱠᱮᱫ ᱞᱤᱧᱟ, ᱱᱤᱭᱩᱡᱽ ᱵᱟᱞᱟ ᱠᱚ ᱢᱮᱱᱟ, "ᱢᱟ ᱨᱚᱲ ᱧᱚᱜ ᱵᱤᱱ, ᱚᱠᱟ ᱞᱮᱠᱟᱛᱮ ᱦᱚᱨᱚ ᱠᱚ ᱜᱩᱡᱩᱜ ᱠᱟᱱᱟ?" ᱩᱱ ᱡᱚᱦᱚᱜ ᱫᱚ ᱱᱟᱦᱟᱜ ᱛᱟᱵᱚᱱ ᱱᱚᱣᱟ ᱪᱮᱱᱮᱞ ᱦᱚᱸ ᱵᱟᱝ ᱠᱷᱩᱞᱟᱹᱣ ᱞᱮᱱ ᱛᱟᱦᱮᱸᱫ᱾ ᱱᱚᱣᱟ ᱪᱮᱱᱮᱞ ᱫᱚ ᱵᱟᱭ ᱠᱷᱩᱞᱟᱹᱣ ᱞᱮᱱ ᱛᱟᱦᱮᱸᱫ, ᱟᱹᱰᱤ ᱢᱟᱲᱟᱝ ᱨᱮᱱᱟᱜ ᱠᱟᱛᱷᱟ ᱠᱟᱱᱟ᱾ ᱟᱪᱪᱷᱟ᱾ ᱱᱩᱭ ᱢᱮᱰᱟᱢ ᱫᱚ ᱱᱟᱣᱟ ᱱᱟᱣᱟ ᱜᱮ ᱦᱮᱡ ᱟᱠᱟᱱᱟ, ᱟᱫᱚ ᱫᱚᱨᱭᱟ ᱧᱮᱞᱤᱧ ᱟᱹᱜᱩ ᱟᱠᱟᱫᱮ ᱛᱟᱦᱮᱸᱫ᱾ ᱟᱫᱚ ᱱᱤᱭᱩᱡᱽ ᱵᱟᱞᱟ ᱠᱚᱵᱷᱚᱨ ᱠᱚ ᱦᱮᱡ ᱟᱠᱟᱱᱟ, ᱥᱮᱬᱟ ᱥᱮᱬᱟ ᱦᱚᱨᱚ ᱠᱚ ᱜᱚᱡ ᱮᱱᱟ ᱛᱚ, ᱡᱚᱛᱚ ᱴᱷᱮᱞᱟᱣ ᱚᱰᱚᱠ ᱠᱟᱫ ᱠᱚᱣᱟ ᱱᱚᱣᱟ ᱰᱷᱤᱯ ᱛᱮ᱾ ᱮᱱᱠᱷᱟᱱ ᱱᱤᱭᱩᱡᱽ ᱵᱟᱞᱟ ᱠᱚ ᱦᱮᱡ ᱟᱠᱟᱱᱟ, ᱟᱹᱞᱤᱧ ᱠᱚ ᱧᱟᱢ ᱠᱮᱫ ᱞᱤᱧᱟ᱾ ᱢᱮᱱᱟ ᱠᱚ, "ᱞᱟᱹᱭ ᱧᱚᱜ ᱵᱤᱱ, ᱚᱠᱟ ᱞᱮᱠᱟᱛᱮ ᱦᱚᱨᱚ ᱠᱚ ᱜᱩᱡᱩᱜ ᱠᱟᱱᱟ?" ᱜᱩᱡᱩᱜ ᱠᱟᱱᱟ᱾ ᱟᱨ ᱪᱮᱫ ᱮᱢ ᱞᱟᱹᱭ ᱟᱠᱚᱣᱟ? ᱱᱚᱣᱟ ᱡᱟᱦᱟᱡᱽ ᱠᱚ ᱦᱤᱡᱩᱜ ᱠᱟᱱᱛᱮ ᱚᱱᱟ ᱛᱮᱠᱚ ᱴᱷᱚᱠᱚᱨ ᱵᱟᱡᱟᱣᱮᱫ ᱠᱚᱣᱟ, ᱜᱩᱡᱩᱜ ᱠᱟᱱᱟ ᱠᱚ, ᱚᱱᱠᱟ ᱞᱤᱧ ᱞᱟᱹᱭ ᱵᱟᱲᱟ ᱠᱟᱫᱟ᱾ ᱛᱚ ᱱᱚᱜᱼᱚ ᱱᱚᱝᱠᱟ ᱛᱟᱵᱚᱱ ᱫᱚᱨᱭᱟ ᱠᱷᱚᱱ ᱫᱚ ᱱᱤᱛᱚᱝ ᱫᱚ ᱚᱲᱟᱜ ᱥᱮᱫ ᱪᱟᱞᱟᱣ ᱦᱩᱭᱩᱜᱼᱟ᱾ ᱨᱩᱣᱟᱹᱲ ᱤᱫᱤᱜ ᱠᱟᱱᱟᱞᱤᱧ᱾ ᱟᱨ ᱱᱚᱜᱼᱚᱭ ᱱᱟᱦᱟᱜ ᱦᱚᱭ ᱮᱦᱚᱵ ᱜᱚᱫ ᱠᱮᱜᱼᱟᱭ᱾ ᱟᱹᱰᱤ ᱵᱚᱛᱚᱨ ᱜᱮ᱾ ᱚᱵᱚᱥᱥᱚ ᱟᱞᱮ ᱫᱚ ᱵᱟᱞᱮ ᱵᱚᱛᱚᱨᱚᱜ ᱠᱟᱱᱟ, ᱥᱮᱬᱟ ᱢᱟᱱᱮ ᱪᱮᱫ, ᱥᱮᱠᱮᱱᱰ ᱯᱷᱞᱳᱨ ᱨᱮ ᱢᱮᱱᱟᱜ ᱞᱮᱭᱟ, ᱵᱚᱛᱚᱨ ᱫᱚ ᱵᱟᱞᱮ ᱵᱩᱡᱷᱟᱹᱣᱮᱫᱼᱟ᱾ ᱟᱨ ᱟᱹᱰᱤᱜᱟᱱ ᱦᱚᱲ ᱠᱚ ᱩᱪᱟᱹᱲ ᱤᱫᱤᱭᱮᱫ ᱠᱚᱣᱟ ᱠᱚ ᱱᱚᱛᱮ ᱠᱚᱨᱮ ᱠᱷᱚᱱ ᱫᱚ᱾ ᱫᱚᱠᱟᱱ ᱵᱟᱡᱟᱨ ᱠᱚᱠᱚ ᱵᱚᱱᱫ ᱤᱫᱤ ᱠᱮᱜᱼᱟ ᱠᱚ᱾ ᱦᱚᱸ, ᱱᱚᱰᱮ ᱡᱟ ᱫᱚ ᱡᱟ ᱫᱚ ᱱᱚᱣᱟ ᱱᱚᱰᱮ ᱦᱚᱸ ᱫᱚᱠᱟᱱ ᱠᱚᱠᱚ ᱟᱹᱜᱩ ᱠᱟᱜᱼᱟ ᱠᱚ᱾ ᱛᱮᱦᱮᱧ ᱫᱚ ᱱᱤᱛᱚᱝ ᱫᱚ ᱵᱟᱹᱱᱩᱜ ᱩᱱᱠᱩ ᱦᱚᱸᱠᱚ ᱵᱚᱱᱫ ᱟᱠᱟᱫ ᱠᱚᱣᱟ᱾ ᱯᱩᱞᱤᱥ ᱦᱮᱡ ᱠᱟᱛᱮ ᱡᱚᱛᱚ ᱠᱚ ᱵᱷᱮᱡᱟ ᱟᱠᱟᱫ ᱠᱚᱣᱟ, "ᱫᱚᱠᱟᱱ ᱟᱞᱚᱯᱮ ᱠᱷᱩᱞᱟᱹᱭᱟ, ᱪᱟᱞᱟᱜ ᱯᱮ᱾" ᱛᱚ ᱱᱚᱜᱼᱚᱭ ᱱᱚᱝᱠᱟ ᱛᱟᱵᱚᱱ ᱱᱤᱛᱚᱝ ᱫᱚ ᱠᱚᱣᱟᱴᱚᱨ ᱥᱮᱫ ᱞᱤᱧ ᱨᱩᱣᱟᱹᱲᱟ᱾ ᱦᱚᱭ ᱠᱚ ᱮᱦᱚᱵ ᱟᱨ ᱱᱚᱛᱮᱱᱟᱜ ᱫᱚ ᱱᱟᱦᱟᱜ ᱦᱟᱱᱮ ᱟᱹᱰᱤ ᱧᱩᱛ ᱜᱮ ᱦᱮᱡ ᱤᱫᱤᱭᱮᱱᱟ, ᱦᱟᱱᱮ ᱧᱩᱛ ᱜᱮ ᱧᱮᱞ ᱤᱫᱤᱭᱮᱱᱟ᱾ ᱵᱟᱵᱟᱨᱮ, ᱫᱮᱞᱟ, ᱫᱮᱞᱟ᱾ ᱨᱩᱣᱟᱹᱲ ᱦᱩᱭᱩᱜᱼᱟ, ᱟᱹᱰᱤ ᱥᱯᱤᱰ ᱦᱤᱡᱩᱜ ᱠᱟᱱ ᱞᱮᱠᱟ ᱧᱮᱞᱚᱜ ᱠᱟᱱᱟ᱾ ᱜᱚᱴᱟ ᱮᱥᱮᱫ ᱪᱟᱵᱟ ᱠᱮᱫ᱾ ᱴᱷᱤᱠ ᱜᱮᱭᱟ, ᱱᱤᱛᱚᱝ ᱫᱚ ᱵᱚᱱᱫ ᱦᱟᱛᱟᱲ ᱟᱹᱞᱤᱧ᱾ ᱟᱨ ᱱᱟᱦᱟᱜ ᱞᱤᱧ ᱠᱚᱱᱴᱤᱱᱤᱭᱩᱭᱟ ᱵᱟᱥᱟ ᱰᱮᱨᱟ ᱞᱤᱧ ᱥᱮᱴᱮᱨ ᱞᱮᱱᱠᱷᱟᱱ᱾ ᱟᱹᱰᱤ ᱵᱟᱹᱲᱤᱭᱟ ᱨᱮ ᱛᱟᱵᱚᱱ ᱱᱚᱜᱼᱚᱭ ᱦᱮᱡ ᱥᱮᱴᱮᱨ ᱦᱩᱭᱮᱱᱟ ᱟᱵᱚ ᱵᱟᱥᱟ ᱰᱮᱨᱟ ᱛᱮ᱾ ᱟᱨ ᱥᱮᱴᱮᱨ ᱦᱚᱸᱵᱚᱱ ᱥᱮᱴᱮᱨ ᱮᱱᱟ, ᱫᱟᱜ ᱦᱚᱸᱭ ᱧᱩᱨ ᱠᱮᱜᱼᱟᱭ ᱱᱚᱜᱼᱚᱭ᱾ ᱞᱚᱦᱚᱫ ᱠᱟᱱᱟ ᱫᱮᱞᱟ᱾ ᱵᱟᱝ, ᱟᱨ ᱜᱟᱹᱰᱤ ᱠᱚ ᱱᱚᱛᱮ ᱨᱮ ᱯᱩᱨᱟᱹ ᱴᱚᱯᱟᱨ ᱮᱥᱮᱫ ᱦᱩᱭᱮᱱᱟ᱾ ᱥᱚᱠᱛᱚ ᱦᱚᱭᱮᱫ ᱛᱟᱦᱮᱱᱟ ᱮᱱᱟᱝ ᱫᱚ, ᱥᱚᱠᱛᱚ ᱦᱚᱭ ᱢᱟᱲᱟᱝ ᱠᱮᱜᱼᱟᱭ, ᱛᱟᱨᱯᱚᱨᱮ ᱱᱤᱛᱚᱝ ᱱᱚᱜᱼᱚᱭ ᱫᱟᱜ ᱮ ᱧᱩᱨ ᱠᱮᱜᱼᱟᱭ᱾ ᱱᱤᱛᱚᱝ ᱫᱚ ᱨᱟᱠᱟᱵ ᱞᱮᱱ ᱜᱮᱵᱚᱱ, ᱯᱩᱨᱟᱹ ᱧᱩᱛ ᱜᱮ ᱦᱟᱱᱛᱮ ᱪᱮᱛᱟᱱ ᱥᱮᱫ ᱫᱚ ᱧᱩᱨ ᱮᱱᱟ᱾ ᱟᱨ ᱱᱮᱜᱼᱮ ᱱᱤᱱᱟᱹᱜ ᱥᱚᱠᱛᱚ ᱛᱮ ᱧᱩᱨ ᱮᱦᱚᱵ ᱜᱚᱫ ᱠᱮᱜᱼᱟᱭ᱾ ᱱᱚᱜᱼᱚᱭ ᱟᱹᱰᱤ ᱞᱟᱹᱴᱩ ᱞᱟᱹᱴᱩ ᱜᱮ ᱧᱩᱨᱮᱜᱼᱟᱭ᱾ ᱟᱨ ᱜᱟᱹᱰᱤ ᱠᱚ ᱱᱚᱛᱮ ᱠᱚ ᱩᱢᱩᱞ ᱠᱟᱜ ᱠᱟᱱᱟ ᱟᱵᱚ ᱩᱱᱠᱩ ᱛᱟᱞᱟ ᱨᱤᱱ᱾ ᱦᱟᱱᱮ ᱦᱟᱱᱛᱮ ᱨᱮ ᱛᱟᱦᱮᱸ ᱞᱮᱱ ᱛᱟᱦᱮᱸ ᱫᱚ ᱵᱚᱨᱚ ᱛᱮ ᱦᱟᱸᱰᱮ ᱥᱟᱢᱱᱟ ᱨᱮᱠᱚ ᱟᱹᱜᱩ ᱠᱟᱫᱟ ᱠᱚ᱾ ᱟᱨ ᱟᱵᱚ ᱢᱟ ᱫᱚᱦᱚ ᱡᱚᱠᱷᱟ ᱡᱟᱭᱜᱟ ᱵᱟᱹᱱᱩᱜ ᱟᱹᱱᱤᱡ ᱥᱮ, ᱮᱱᱠᱷᱟᱱ ᱚᱱᱠᱟ ᱛᱮᱜᱮ ᱱᱟᱦᱟᱜ ᱫᱚᱦᱚ ᱦᱩᱭ ᱟᱠᱟᱱᱟ᱾ ᱱᱚᱛᱮ ᱩᱢᱩᱞ ᱠᱟᱫᱟᱭ᱾ ᱟᱨ ᱵᱟᱫ ᱵᱟᱹᱠᱤ ᱫᱚ ᱱᱚᱝᱠᱟ ᱛᱮ ᱦᱚᱨ ᱦᱚᱨ ᱛᱮᱜᱮ ᱠᱚ ᱫᱚᱦᱚ ᱟᱠᱟᱫ ᱠᱚ᱾ ᱟᱨ ᱱᱟᱥᱮ ᱫᱷᱟᱨᱟ ᱞᱟᱹᱜᱤᱫ ᱵᱚᱱ ᱦᱮᱡ ᱡᱤᱛᱟᱹᱣ ᱜᱚᱫ ᱮᱱᱟ, ᱟᱨ 5-10 ᱢᱤᱱᱤᱴ ᱜᱟᱱ ᱦᱤᱱᱟᱹᱝ ᱜᱷᱟᱹᱲᱤ ᱠᱚᱜ ᱠᱷᱟᱱ ᱵᱚᱱ ᱞᱚᱦᱚᱫ ᱡᱷᱚᱨᱟ ᱡᱷᱚᱯᱚ ᱦᱤᱱᱟᱹᱝ ᱦᱤᱡᱩᱜ ᱡᱟᱠᱮ ᱢᱩᱥᱠᱤᱞ ᱠᱚᱜᱼᱟ ᱵᱚᱱ ᱦᱤᱱᱟᱹᱝ ᱦᱚᱸ᱾ ᱛᱚ ᱱᱚᱜᱼᱚᱭ ᱦᱮᱡ ᱥᱮᱴᱮᱨ ᱦᱩᱭᱮᱱᱟ ᱟᱨ ᱨᱩᱢ ᱛᱮ ᱥᱮᱴᱮᱨ ᱦᱚᱸᱵᱚᱱ ᱥᱮᱴᱮᱨ ᱜᱚᱫ ᱮᱱᱟ᱾ ᱟᱨ ᱫᱟᱜ ᱦᱚᱸ ᱧᱩᱨ ᱠᱮᱜᱼᱟᱭ, ᱢᱟᱲᱟᱝ ᱦᱚᱨ ᱦᱚᱨ ᱛᱮ ᱧᱩᱨ, ᱦᱚᱨ ᱦᱚᱨ ᱛᱮ ᱧᱟᱢ ᱞᱟᱜ ᱞᱤᱧ ᱜᱮᱭᱟ, ᱱᱟᱥᱮ ᱱᱟᱥᱮ ᱫᱷᱟᱨᱟ ᱦᱚᱭᱮᱜᱼᱟᱭ᱾ ᱛᱚ ᱱᱟᱥᱮ ᱱᱟᱥᱮ ᱫᱷᱟᱨᱟ ᱦᱚᱭᱮᱜᱼᱟᱭ, ᱱᱟᱥᱮ ᱱᱟᱥᱮ ᱫᱷᱟᱨᱟ ᱧᱩᱨᱮᱜᱼᱟᱭ ᱫᱟᱜ ᱫᱚ, ᱦᱚᱭᱮᱜᱼᱟᱭ ᱛᱟᱦᱮᱱ ᱥᱚᱠᱛᱚ᱾ ᱛᱚ ᱤᱱᱠᱟᱹ ᱛᱮᱜᱮ ᱱᱚᱜᱼᱚᱭ ᱥᱮᱴᱮᱨ ᱦᱩᱭᱮᱱᱟ᱾ ᱛᱚ ᱥᱮᱴᱮᱨ ᱦᱚᱸ ᱥᱮᱴᱮᱨ ᱱᱟᱵᱚᱱ ᱟᱨ ᱫᱟᱜ ᱦᱚᱸ ᱧᱩᱨᱮ ᱮᱦᱚᱵ ᱠᱮᱜᱼᱟᱭ ᱚᱱᱛᱮ ᱫᱚ᱾ ᱛᱚ ᱛᱮᱦᱮᱧᱟᱜ ᱵᱷᱤᱰᱤᱭᱳ ᱫᱚ ᱱᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱦᱟᱜ? ᱠᱩᱥᱤᱭᱟᱜ ᱠᱟᱱ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱧᱚᱜ ᱠᱟᱜ ᱯᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱜᱟᱯᱟ ᱢᱮᱭᱟᱝ ᱛᱤᱱᱟᱹᱜ ᱥᱚᱠᱛᱚ ᱡᱟᱹᱯᱩᱫ ᱱᱟᱦᱟᱜ ᱮ ᱧᱟᱢᱮᱫ ᱵᱚᱱᱟᱭ, ᱵᱟᱰᱟᱭ ᱦᱚᱪᱚ ᱵᱚᱱᱟᱹᱧ᱾ ᱛᱚ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱧᱚᱜ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾